ᱟᱹᱰᱤ ᱚᱞᱯᱚ ᱵᱚᱭᱚᱥ ᱨᱮᱜᱮ ᱜᱟᱭᱟᱱ ᱨᱮᱧ ᱥᱮᱞᱮᱫ ᱟᱠᱟᱱᱟ᱾ ᱥᱠᱩᱞ ᱨᱮ ᱢᱟᱥᱴᱟᱨ ᱢᱚᱥᱟᱭ ᱠᱚ ᱥᱟᱞᱟᱜ ᱤᱭᱟᱹ ᱦᱩᱭ ᱠᱟᱱ ᱛᱟᱦᱮᱸᱫ, ᱚᱱᱟ ᱫᱚ ᱵᱟᱝᱞᱟ ᱱᱟᱴᱚᱠ᱾ ᱟᱨ ᱛᱟᱭᱚᱢ ᱛᱮ ᱥᱚᱛᱚᱜ ᱯᱟᱨᱚᱢ ᱚᱯᱮᱨᱟ ᱢᱮᱱᱛᱮ ᱨᱟᱱᱤᱵᱟᱸᱫᱷ ᱨᱮᱜᱮ ᱢᱤᱫᱴᱟᱝ ᱛᱟᱦᱮᱸ ᱠᱟᱱᱟ, ᱚᱱᱟ ᱨᱤᱧ ᱥᱮᱞᱮᱫ ᱞᱮᱱᱟ᱾ ᱚᱱᱟ ᱨᱟᱱᱤᱵᱟᱸᱫᱷ ᱨᱮᱜᱮ ᱢᱤᱫᱴᱟᱝ ᱥᱟᱹᱜᱩᱱ ᱠᱩᱱᱟᱹᱢᱤ ᱜᱟᱭᱟᱱ ᱟᱠᱷᱲᱟ ᱛᱟᱦᱮᱸ ᱠᱟᱱᱟ, ᱚᱱᱟ ᱛᱚᱨᱚᱯ ᱠᱷᱚᱱ ᱤᱧ ᱚᱵᱷᱤᱱᱚᱭ ᱟᱠᱟᱫ ᱛᱟᱦᱮᱸᱫ ᱟᱨᱠᱤ᱾ ᱟᱨ ᱱᱚᱰᱮ ᱞᱟᱹᱭ ᱫᱚ ᱞᱟᱹᱠᱛᱤ ᱠᱟᱱᱟ, ᱮᱛᱚᱦᱚᱵ ᱜᱤᱫᱽᱨᱟᱹ ᱠᱷᱚᱱ ᱜᱮ ᱥᱟᱶᱦᱮᱫ ᱪᱮᱛᱟᱱ ᱢᱤᱫᱴᱟᱝ ᱠᱩᱥᱤ ᱨᱟᱹᱥᱠᱟᱹ ᱫᱚ ᱛᱟᱦᱮᱸ ᱠᱟᱱ ᱜᱮᱭᱟ᱾ ᱛᱚᱵᱮ ᱚᱞᱚᱜ, ᱢᱟᱱᱮ ᱚᱱᱚᱞᱤᱭᱟᱹ ᱦᱩᱭᱩᱜ ᱟᱹᱧ, ᱚᱱᱟ ᱫᱚ ᱠᱤᱱᱛᱩ ᱤᱪᱪᱷᱟᱹ ᱫᱚ ᱵᱟᱝ ᱛᱟᱦᱮᱸ ᱠᱟᱱᱟ᱾ ᱩᱱᱤᱭᱟᱜ ᱤᱪᱪᱷᱟᱹ ᱛᱟᱦᱮᱸ ᱠᱟᱱ ᱛᱟᱭᱟ ᱚᱵᱷᱤᱱᱮᱛᱟ ᱦᱩᱭᱩᱜ ᱨᱮᱭᱟᱜ᱾ ᱚᱱᱟ ᱫᱚ ᱟᱹᱰᱤ ᱟᱹᱰᱤ ᱜᱤᱫᱽᱨᱟᱹ ᱩᱢᱮᱨ ᱠᱷᱚᱱ ᱜᱮ, ᱪᱮᱫᱟᱜ ᱪᱚᱝ ᱢᱤᱫᱴᱟᱝ ᱨᱟᱹᱥᱠᱟᱹ, ᱢᱟᱱᱮ ᱵᱤᱥᱮᱥ ᱠᱚᱨᱮ ᱡᱟᱛᱨᱟ ᱥᱮᱫ ᱟᱨᱠᱤ, ᱫᱚᱢᱮ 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 ᱜᱮ ᱧᱮᱞ ᱦᱚᱸ ᱫᱚᱢᱮ ᱵᱟᱲᱟ ᱦᱩᱭ ᱠᱟᱱᱟ, ᱵᱟᱝᱞᱟ ᱦᱩᱭᱩᱜ, ᱥᱟᱱᱛᱟᱲᱤ ᱦᱩᱭᱩᱜ, ᱱᱚᱝᱠᱟ᱾ ᱢᱟᱱᱮ ᱵᱤᱨᱟᱴ, ᱢᱟᱱᱮ ᱪᱮᱫ ᱤᱧ ᱞᱟᱹᱭᱟ, ᱥᱴᱮᱡᱽ ᱨᱮ ᱱᱚᱝᱠᱟ, ᱢᱟᱱᱮ ᱚᱵᱷᱤᱱᱚᱭ ᱥᱮᱫ ᱠᱷᱩᱵ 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 ᱜᱮ ᱤᱭᱟᱹ ᱛᱟᱦᱮᱸ ᱠᱟᱱ ᱛᱤᱧᱟᱹ ᱟᱨᱠᱤ᱾ ᱤᱭᱟᱹ ᱟᱨᱠᱤ, ᱚᱱᱟ ᱪᱮᱛᱟᱱ ᱫᱚᱨᱚᱫ᱾ ᱟᱪᱪᱷᱟ᱾ ᱠᱚᱞᱮᱡᱽ ᱨᱮ ᱯᱟᱲᱦᱟᱜ ᱠᱷᱚᱱ ᱜᱮ, ᱱᱚᱰᱮ HS ᱨᱮ ᱯᱟᱲᱦᱟᱣ ᱛᱮ ᱦᱟᱞᱠᱟ ᱦᱟᱞᱠᱟ ᱰᱟᱸᱰᱟ ᱦᱟᱹᱥᱩᱧ ᱛᱟᱦᱮᱸᱫ ᱟᱨᱠᱤ᱾ ᱟᱫᱚ ᱠᱚᱞᱮᱡᱽ ᱨᱮ ᱥᱮᱱ ᱠᱟᱛᱮ ᱫᱚ ᱚᱱᱟ ᱫᱚ ᱵᱟᱲᱟᱵᱟᱲᱤᱭᱮᱱᱟ᱾ ᱤᱱᱟᱹ ᱯᱚᱨᱮ ᱠᱷᱚᱱ ᱜᱮ ᱟᱫᱚ ᱚᱱᱟ ᱦᱚᱛᱮᱡ ᱛᱮᱜᱮ ᱛᱚ, ᱢᱟᱱᱮ ᱤᱧᱟᱹᱜ ᱫᱚ ᱚᱱᱟᱨᱥ ᱛᱟᱦᱮᱸ ᱠᱟᱱ ᱛᱤᱧᱟᱹ, ᱮᱠᱟᱣᱩᱱᱴᱮᱱᱥᱤ᱾ ᱚᱱᱟ ᱚᱱᱟᱨᱥ ᱫᱚ ᱵᱟᱹᱧ ᱠᱚᱢᱯᱞᱤᱴ ᱫᱟᱲᱮ ᱠᱟᱣᱫᱟ᱾ ᱯᱚᱨᱤᱠᱠᱷᱟ ᱞᱟᱹᱜᱤᱫ, ᱢᱟᱱᱮ ᱵᱤᱱᱤᱰ ᱨᱮ ᱤᱭᱟᱹ ᱫᱚᱧ ᱤᱭᱟᱹ ᱞᱮᱫ ᱛᱟᱦᱮᱸᱫ, ᱯᱷᱤᱞᱟᱯ ᱞᱮᱫ ᱛᱟᱦᱮᱸᱫ ᱯᱷᱚᱨᱢ ᱫᱚ᱾ ᱯᱚᱨᱤᱠᱠᱷᱟ ᱵᱟᱝ ᱮᱢ ᱠᱟᱛᱮ ᱜᱤᱧ ᱦᱮᱡ ᱟᱠᱟᱱᱟ ᱚᱲᱟᱜ ᱟᱨᱠᱤ᱾ ᱯᱚᱲᱟᱥᱩᱱᱟ ᱵᱟᱝ ᱦᱩᱭ ᱠᱟᱱ ᱛᱤᱧ ᱛᱟᱦᱮᱸᱫ, ᱱᱚᱣᱟ ᱦᱚᱛᱮᱡ ᱛᱮ ᱟᱫᱚ ᱵᱟᱹᱧ ᱮᱢ ᱞᱮᱜᱼᱟ ᱚᱱᱟ ᱫᱚ᱾ ᱢᱚᱱᱮ ᱞᱤᱫᱟᱹᱧ ᱱᱚᱣᱟ ᱜᱤᱧ ᱯᱷᱤᱨᱤ ᱞᱮᱱ ᱜᱮ, ᱛᱟᱨᱯᱚᱨᱮ ᱯᱚᱨᱤᱠᱠᱷᱟ ᱫᱚᱧ ᱮᱢᱟ ᱟᱨᱠᱤ᱾ ᱟᱫᱚ ᱚᱱᱟᱛᱮ ᱚᱱᱟ ᱯᱚᱨᱮ ᱠᱷᱚᱱ ᱫᱚ ᱟᱫᱚ ᱱᱚᱝᱠᱟᱱ ᱚᱵᱚᱥᱛᱷᱟ ᱜᱮ ᱵᱟᱹᱲᱛᱤ ᱵᱟᱲᱟᱭᱮᱱ ᱛᱮ ᱟᱫᱚ ᱚᱱᱟ ᱫᱚ ᱮᱢ ᱵᱟᱝ ᱜᱟᱱ ᱞᱮᱱᱟ ᱟᱨᱠᱤ᱾ ᱟᱪᱪᱷᱟ, ᱱᱚᱣᱟ ᱫᱚ ᱪᱮᱫ ᱥᱚᱢᱚᱥᱥᱟ ᱥᱮ ᱪᱮᱫ ᱟᱡᱟᱨ ᱠᱚ? ᱱᱚᱣᱟ ᱫᱚ ᱰᱟᱠᱛᱟᱨᱤ ᱯᱚᱨᱤᱵᱷᱟᱥᱟ ᱛᱮ ᱱᱚᱣᱟ ᱫᱚ ᱮᱱᱠᱟᱭᱞᱳᱡᱤᱝ ᱥᱯᱚᱱᱰᱤᱞᱟᱭᱴᱤᱥ ᱠᱚ ᱢᱮᱛᱟᱜᱼᱟ᱾ ᱮᱱᱠᱟᱭᱞᱳᱡᱤᱝ ᱥᱯᱚᱱᱰᱤᱞᱟᱭᱴᱤᱥ᱾ ᱦᱮᱸ, ᱮᱱᱠᱟᱭᱞᱳᱡᱤᱝ ᱥᱯᱚᱱᱰᱤᱞᱟᱭᱴᱤᱥ᱾ ᱱᱚᱣᱟ ᱫᱚ ᱢᱤᱫᱴᱟᱝ ᱡᱚᱭᱮᱱᱴ ᱨᱮᱱᱟᱜ ᱨᱳᱜᱽ ᱠᱟᱱᱟ, ᱢᱤᱫᱴᱟᱝ ᱤᱭᱟᱹ, ᱢᱟᱱᱮ ᱚᱴᱳ ᱤᱢᱤᱭᱩᱱ ᱰᱤᱡᱤᱡᱽ ᱜᱮ ᱢᱮᱱ ᱜᱟᱱᱚᱜᱼᱟ, ᱱᱚᱣᱟ ᱫᱚᱠᱚ ᱞᱟᱹᱭᱫᱟ ᱰᱟᱠᱛᱟᱨᱤ ᱯᱚᱨᱤᱵᱷᱟᱥᱟ ᱛᱮ ᱱᱚᱣᱟ ᱫᱚ ᱟᱨᱠᱤ᱾ ᱟᱨ ᱱᱩᱠᱩ ᱟᱭᱩᱨᱵᱮᱫᱤᱠ ᱫᱚ ᱱᱚᱣᱟ ᱫᱚ ᱵᱟᱛ ᱜᱮᱠᱚ ᱞᱟᱹᱭᱟ᱾ ᱱᱚᱜᱼᱚ ᱱᱚᱝᱠᱟᱱᱟᱜ ᱢᱤᱫᱴᱟᱝ ᱢᱟᱱᱮ ᱡᱟᱝ ᱦᱟᱨᱟᱜᱼᱟ? ᱦᱟᱨᱟ ᱫᱚ ᱵᱟᱝ, ᱚᱱᱟ ᱡᱟ ᱜᱮᱯ ᱛᱟᱦᱮᱱᱟ, ᱚᱱᱟ ᱜᱮᱯ ᱤᱭᱟᱹ ᱠᱟᱱᱟ, ᱠᱚᱢ ᱟᱠᱟᱱᱟ, ᱢᱟᱱᱮ ᱚᱱᱟ ᱨᱤᱯᱤᱴ ᱟᱠᱟᱱᱟ ᱟᱨᱠᱤ, ᱡᱟᱦᱟᱸ ᱠᱷᱟᱹᱛᱤᱨ ᱛᱮ ᱵᱟᱝ ᱱᱚᱜᱼᱚ ᱱᱚᱝᱠᱟᱜ ᱠᱟᱱᱟ᱾ ᱢᱟᱱᱮ ᱟᱢᱟᱜ ᱫᱚ ᱱᱤᱛᱚᱜ ᱫᱚ ᱥᱤᱨ ᱫᱟᱲᱟ ᱟᱨ ᱡᱟᱸᱜᱟ? ᱦᱮᱸ, ᱥᱤᱨ ᱫᱟᱲᱟ, ᱡᱟᱸᱜᱟ ᱦᱚᱸ ᱵᱟᱹᱧ ᱯᱷᱳᱞᱰ ᱫᱟᱲᱮᱭᱟᱜᱼᱟ᱾ ᱱᱚᱜᱼᱚᱭ ᱡᱮ ᱡᱮᱢᱚᱱ ᱢᱮᱱᱟᱜᱼᱟ, ᱱᱚᱜᱼᱚ ᱱᱚᱝᱠᱟ ᱜᱮ ᱛᱟᱦᱮᱱᱟ ᱟᱨᱠᱤ, ᱛᱤᱞᱡᱩ ᱜᱮ ᱛᱤᱞᱡᱩ ᱜᱮ, ᱱᱚᱣᱟ ᱠᱚ ᱱᱚᱝᱠᱟ ᱜᱮ᱾ ᱛᱤᱞᱡᱩ ᱟᱨ ᱛᱤᱞᱡᱩ ᱜᱮ ᱛᱟᱦᱮᱱᱟ, ᱚᱱᱟ ᱫᱚ ᱯᱷᱳᱞᱰᱤᱝ, ᱢᱟᱱᱮ ᱯᱷᱳᱞᱰ ᱯᱷᱳᱞᱰ ᱫᱚ ᱵᱟᱝ ᱯᱷᱳᱞᱰᱚᱜᱼᱟ᱾ ᱟᱪᱪᱷᱟ᱾ ᱟᱨ ᱥᱤᱫᱷᱟᱹᱲᱟ ᱦᱚᱸ ᱱᱚᱜᱼᱚ ᱱᱚᱝᱠᱟ ᱥᱚᱡᱷᱮ ᱠᱟᱱᱟ᱾ ᱱᱚᱣᱟ ᱵᱟᱝ ᱤᱭᱟᱹᱜᱼᱟ, ᱫᱩᱲᱩᱵ ᱪᱮᱥᱴᱟ ᱞᱮᱠᱷᱟᱱ ᱵᱟᱝ ᱜᱟᱱᱚᱜᱼᱟ ᱟᱨᱠᱤ᱾ ᱚᱞ ᱵᱤᱞ ᱫᱚ ᱛᱟᱦᱞᱮ? ᱚᱞ ᱵᱤᱞ ᱫᱚ ᱚᱱᱛᱮ ᱥᱚᱴᱟ ᱫᱟᱲᱮᱭᱟᱜᱼᱟ, ᱥᱚᱴᱟ ᱠᱟᱛᱮ ᱜᱤᱧ ᱚᱞᱟ ᱟᱨᱠᱤ᱾ ᱟᱪᱪᱷᱟ᱾ ᱟᱨ ᱱᱤᱝᱠᱟᱹ ᱠᱟᱛᱮ ᱜᱮ ᱥᱟᱶᱦᱮᱫ ᱮᱢ ᱪᱚᱨᱪᱟ ᱤᱫᱤᱭᱮᱫᱟ? ᱱᱚᱝᱠᱟ ᱠᱟᱛᱮ ᱜᱮ ᱤᱭᱟᱹ᱾ ᱟᱫᱚ ᱱᱚᱜᱼᱚᱭ ᱯᱟᱛᱷᱟᱢ ᱠᱚᱨᱮᱢ ᱵᱷᱮᱡᱟᱭᱟ ᱚᱞ ᱠᱚ, ᱚᱱᱟ ᱫᱚ ᱪᱤᱠᱟᱹ ᱠᱟᱛᱮ ᱮᱢ ᱵᱷᱮᱡᱟᱭᱮᱫᱟ? ᱱᱮᱛᱟᱨ ᱫᱚ ᱟᱫᱚ ᱤᱢᱮᱞ ᱦᱚᱸ ᱢᱮᱱᱟᱜᱼᱟ, ᱛᱟᱪᱷᱟᱲᱟ ᱦᱳᱣᱟᱴᱥᱮᱯ ᱠᱚᱨᱮ ᱦᱚᱸ, ᱦᱳᱣᱟᱴᱥᱮᱯ ᱠᱚᱛᱮ ᱜᱮ ᱜᱟᱱᱚᱜᱼᱟ᱾ ᱟᱪᱪᱷᱟ, ᱟᱪᱪᱷᱟ᱾ ᱯᱳᱭᱞᱳ ᱯᱳᱭᱞᱳ ᱫᱚ ᱵᱟᱝ ᱛᱟᱦᱮᱸ ᱠᱟᱱᱟ ᱛᱚ ᱚᱱᱟ ᱠᱚᱫᱚ, ᱩᱱ ᱫᱚ ᱤᱭᱟᱹ ᱛᱮᱜᱮ ᱠᱚᱞ ᱦᱩᱭᱩᱜ ᱛᱟᱦᱮᱸᱫ, ᱢᱟᱱᱮ ᱚᱞ ᱵᱷᱮᱡᱟ ᱜᱮ ᱦᱩᱭᱩᱜ ᱛᱟᱦᱮᱸᱫ ᱩᱱ ᱫᱚ᱾ ᱟᱨ ᱱᱚᱣᱟ ᱯᱟᱛᱷᱟᱢ ᱠᱚᱨᱮᱱᱟᱜ ᱥᱮ ᱠᱟᱹᱦᱱᱤ ᱠᱚᱨᱮᱱᱟᱜ ᱚᱞ ᱚᱠᱚᱭ ᱠᱚ ᱢᱟᱱᱮ ᱥᱚᱦᱚᱡᱳᱜᱤᱛᱟ ᱠᱚ ᱮᱢᱟᱢ ᱠᱟᱱ ᱛᱟᱦᱮᱸᱫ? ᱢᱟᱱᱮ ᱱᱚᱣᱟ ᱠᱚ ᱚᱞ ᱞᱮᱠᱷᱟᱱ ᱥᱮ ᱟᱞᱮ ᱱᱚᱣᱟ ᱥᱚᱦᱚᱡᱳᱜᱤᱛᱟ ᱚᱞ ᱢᱮ ᱢᱟ, ᱟᱢ ᱟᱞᱮ ᱱᱚᱣᱟ ᱠᱚᱞᱮ ᱩᱪᱷᱟᱹᱱ ᱢᱟ᱾ ᱵᱟᱝ, ᱚᱱᱠᱟᱱ ᱥᱚᱦᱚᱡᱳᱜᱤᱛᱟ ᱫᱚ ᱵᱟᱹᱱᱩᱜᱼᱟ᱾ ᱚᱱᱟ ᱫᱚ ᱤᱧ ᱛᱮᱜᱮ ᱥᱚᱦᱚᱡᱳᱜᱤᱛᱟ ᱫᱚ ᱵᱟᱹᱱᱩᱜᱼᱟ᱾ ᱮᱢᱱᱤ ᱛᱟᱭᱚᱢ ᱤᱭᱟᱹ ᱛᱮᱫᱚ ᱟᱫᱚ ᱮᱢᱱᱤ ᱩᱫᱽᱜᱟᱹᱣ ᱫᱚᱠᱚ ᱧᱟᱢ ᱟᱠᱟᱫ ᱜᱮᱭᱟ, ᱡᱮᱦᱮᱛᱩ ᱡᱚᱠᱷᱚᱱ ᱢᱤᱫ ᱵᱟᱨ ᱦᱚᱲ ᱴᱷᱮᱱ ᱠᱷᱚᱱ ᱟᱨᱠᱤ, ᱡᱚᱠᱷᱚᱱ ᱤᱧᱟᱹᱜ ᱚᱞ ᱧᱮᱞ ᱵᱟᱲᱟ ᱠᱟᱛᱮ᱾ ᱵᱟᱠᱷᱟᱱ ᱞᱟᱦᱟ ᱛᱮᱫᱚ ᱤᱧ ᱛᱮᱜᱮ ᱱᱚᱣᱟ ᱫᱚ ᱡᱚᱛᱚ ᱠᱤᱪᱷᱩ ᱜᱤᱧ ᱠᱚᱨᱟᱣ ᱟᱠᱟᱫ ᱛᱟᱦᱮᱸᱫ ᱟᱨᱠᱤ᱾ ᱩᱪᱷᱟᱹᱱ ᱵᱮᱯᱟᱨ ᱨᱮᱦᱚᱸ ᱛᱚ ᱤᱧ ᱜᱮ, ᱡᱚᱛᱚ ᱜᱮ ᱴᱟᱭᱤᱯ ᱤᱧ ᱜᱤᱧ ᱴᱟᱭᱤᱯᱟ᱾ ᱠᱷᱟᱹᱞᱤ ᱚᱱᱟ ᱨᱮ ᱡᱟᱦᱟᱸ ᱤᱭᱟᱹ ᱛᱮᱫ ᱠᱚ, ᱠᱚᱵᱷᱟᱨ ᱴᱚᱵᱷᱟᱨ ᱠᱚ, ᱰᱤᱡᱟᱭᱤᱱ ᱠᱚᱫᱚ, ᱚᱱᱟ ᱫᱚ ᱢᱤᱫ ᱦᱚᱲ ᱠᱟᱞᱤᱨᱟᱢ ᱢᱩᱨᱢᱩ ᱢᱮᱱᱛᱮ ᱠᱚᱨᱟᱣᱟᱭ ᱚᱱᱟ ᱫᱚ ᱟᱨᱠᱤ᱾ ᱪᱷᱚᱵᱤ ᱢᱤᱫ ᱦᱚᱲ ᱟᱸᱠᱟᱣ ᱛᱤᱧᱟᱹ, ᱥᱩᱡᱚᱭ ᱢᱩᱨᱢᱩ ᱢᱮᱱᱛᱮ, ᱯᱟᱺᱰᱩᱣᱟᱹ ᱨᱮᱱ, ᱩᱱᱤ ᱫᱚ ᱪᱷᱚᱵᱤ ᱠᱚ ᱟᱸᱠᱟᱣ ᱠᱟᱛᱤᱧᱟ᱾ ᱟᱨ ᱱᱚᱜᱼᱚᱭ ᱤᱭᱟᱹ, ᱵᱟᱹᱠᱤ ᱤᱭᱟᱹ ᱠᱚᱫᱚ ᱚᱱᱟ ᱠᱟᱞᱤᱨᱟᱢ ᱢᱩᱨᱢᱩᱭ ᱠᱚᱨᱟᱣᱟ ᱟᱨᱠᱤ᱾ ᱟᱫᱚ ᱡᱚᱛᱚ ᱜᱮ ᱱᱚᱰᱮ ᱤᱧ ᱜᱤᱧ ᱠᱳᱞ ᱟᱠᱚᱣᱟ ᱤᱭᱟᱹ ᱠᱚᱫᱚ, ᱤᱭᱟᱹ ᱠᱚ, ᱚᱱᱟ ᱥᱠᱨᱤᱯᱴ ᱠᱚᱫᱚ ᱟᱨᱠᱤ᱾ ᱟᱪᱪᱷᱟ᱾ ᱟᱢᱟᱜ ᱡᱤᱭᱚᱱ ᱠᱟᱛᱷᱟ ᱱᱚᱣᱟ ᱞᱟᱦᱟ ᱤᱱᱴᱟᱨᱵᱷᱤᱭᱩ ᱨᱮ ᱟᱹᱰᱤ ᱜᱟᱱ ᱜᱮ᱾ ᱟᱪᱪᱷᱟ, ᱤᱧᱟᱹᱜ ᱡᱚᱱᱢᱚ ᱥᱟᱞ ᱤᱭᱟᱹ ᱫᱚ, ᱤᱧᱟᱹᱜ ᱢᱟᱱᱮ ᱮᱢᱱᱤ ᱡᱩᱫᱤ ᱚᱨᱤᱡᱤᱱᱟᱞ ᱤᱭᱟᱹ ᱫᱚ ᱦᱩᱭᱩᱜ ᱠᱟᱱᱟ 21 ᱡᱩᱱ 1967, ᱛᱚᱵᱮ ᱥᱟᱨᱴᱤᱯᱷᱤᱠᱮᱴ ᱞᱮᱠᱟ ᱛᱮᱫᱚ ᱢᱟᱱᱮ 20 ᱰᱤᱥᱮᱢᱵᱚᱨ 1967 ᱠᱟᱱᱟ ᱟᱨᱠᱤ᱾ ᱟᱨ ᱤᱧ ᱫᱚ ᱠᱚᱲᱟ ᱵᱚᱭᱦᱟ ᱫᱚ ᱤᱧ ᱮᱥᱠᱟᱨ ᱜᱤᱭᱟᱹᱧ, ᱟᱨ ᱤᱧ ᱨᱮᱱ ᱵᱟᱨᱭᱟ ᱢᱤᱥᱨᱟ᱾ ᱟᱨ ᱱᱤᱛᱚᱜ ᱫᱚ ᱵᱟᱵᱟ ᱫᱚ ᱵᱟᱹᱱᱩᱭᱟ, ᱤᱧ ᱟᱭᱳ ᱢᱮᱱᱟᱭᱟ᱾ ᱟᱫᱚ ᱡᱮᱦᱮᱛᱩ ᱤᱧ ᱚᱥᱩᱥᱛᱷᱚ ᱠᱷᱟᱹᱛᱤᱨ ᱛᱮ, ᱟᱫᱚ ᱱᱩᱠᱩ ᱢᱟᱨᱟᱝᱤᱡ, ᱩᱱᱠᱩ ᱢᱤᱥᱨᱟᱧ ᱛᱟᱠᱚ ᱡᱟᱶᱟᱭ, ᱱᱩᱠᱩ ᱫᱚ ᱱᱚᱰᱮ ᱜᱮᱠᱚ ᱛᱟᱦᱮᱱᱟ ᱟᱨᱠᱤ᱾ ᱩᱱᱠᱩ ᱜᱮ ᱫᱮᱠᱷᱵᱷᱟᱞ, ᱪᱟᱥᱵᱟᱥ ᱴᱟᱜ ᱢᱮᱱᱟᱜ ᱛᱟᱞᱮᱭᱟ ᱛᱚ, ᱚᱱᱟ ᱠᱚ ᱠᱚ ᱧᱮᱞ ᱵᱟᱲᱟᱭᱟ ᱟᱨᱠᱤ᱾ ᱵᱟᱵᱟ ᱟᱨ ᱜᱚᱜᱚᱣᱟᱜ ᱧᱩᱛᱩᱢ ᱫᱚ? ᱵᱟᱵᱟ ᱫᱚ ᱦᱩᱭᱩᱜ ᱠᱟᱱᱟ ᱥᱨᱤᱱᱟᱛᱷ ᱪᱚᱱᱫᱨᱚ ᱥᱚᱨᱮᱱ, ᱟᱭᱳ ᱫᱚ ᱠᱚᱢᱚᱞᱟ ᱥᱚᱨᱮᱱ᱾ ᱟᱨ ᱛᱟᱦᱞᱮ ᱚᱞᱚᱜ ᱯᱟᱲᱦᱟᱣ ᱫᱚ ᱚᱠᱟ ᱠᱷᱚᱱᱮᱢ? ᱤᱧ ᱚᱞᱚᱜ ᱫᱚ ᱟᱛᱳ ᱥᱠᱩᱞ ᱠᱷᱚᱱ ᱜᱮ, ᱯᱨᱟᱭᱢᱟᱨᱤ ᱫᱚ᱾ ᱟᱨ ᱤᱱᱟᱹ ᱯᱚᱨᱮ ᱨᱟᱱᱤᱵᱟᱸᱫᱷ ᱠᱷᱚᱱ ᱢᱟᱫᱽᱫᱷᱚᱢᱤᱠ, ᱩᱪᱪᱚ ᱢᱟᱫᱽᱫᱷᱚᱢᱤᱠ, ᱠᱚᱞᱮᱡᱽ ᱫᱚ ᱵᱟᱸᱠᱩᱲᱟ ᱥᱚᱢᱢᱤᱞᱚᱱᱤ ᱠᱚᱞᱮᱡᱽ᱾ ᱥᱚᱨᱠᱟᱨ ᱟᱢ ᱦᱮᱸ, ᱱᱚᱣᱟ ᱫᱚ ᱥᱟᱹᱨᱤ ᱠᱟᱱ ᱜᱮᱭᱟ᱾ ᱱᱚᱣᱟ ᱫᱚ ᱦᱚᱞᱟ ᱜᱮᱠᱚ ᱯᱷᱳᱱ ᱟᱹᱫᱤᱧ ᱛᱟᱦᱮᱸᱫ ᱟᱨᱠᱤ, ᱚᱱᱟᱜᱤᱧ ᱟᱸᱡᱚᱢ ᱟᱠᱟᱫᱼᱟ ᱦᱚᱞᱟ ᱜᱮ᱾ ᱪᱮ ᱱᱤᱭᱟᱹ ᱵᱟᱨ ᱟᱢ ᱦᱮᱸ, ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱯᱩᱨᱚᱥᱠᱟᱨ ᱫᱚ ᱤᱧ ᱜᱮᱠᱚ ᱪᱟᱞᱟᱹᱧ ᱞᱟᱹᱜᱤᱫ᱾ ᱟᱢ ᱡᱚᱛᱚ ᱦᱚᱲ ᱜᱮ ᱢᱤᱫᱴᱟᱝ ᱥᱤᱨᱯᱟᱹ ᱠᱚᱢ ᱧᱟᱢ ᱞᱮᱠᱷᱟᱱ, ᱵᱤᱥᱮᱥ ᱠᱟᱨᱛᱮ ᱥᱚᱨᱠᱟᱨ ᱯᱟᱦᱴᱟ ᱠᱷᱚᱱ ᱡᱩᱫᱤ ᱧᱟᱢᱚᱜᱼᱟ, ᱚᱱᱟ ᱢᱟ ᱟᱹᱰᱤ ᱨᱟᱹᱥᱠᱟᱹ ᱨᱮᱭᱟᱜ ᱜᱮ ᱠᱟᱛᱷᱟ ᱠᱟᱱᱟ ᱟᱨᱠᱤ᱾ ᱤᱧ ᱦᱚᱸᱧ ᱨᱟᱹᱥᱠᱟᱹ ᱟᱠᱟᱱ ᱜᱮᱭᱟ ᱫᱚᱢᱮ ᱜᱮ᱾ ᱱᱚᱣᱟ ᱫᱚ ᱢᱤᱫᱴᱟᱝ ᱥᱤᱠᱨᱤᱛᱤ ᱛᱚ, ᱚᱱᱟ ᱦᱚᱛᱮᱡ ᱛᱮ ᱨᱟᱹᱥᱠᱟᱹ ᱫᱚ ᱟᱹᱰᱤ ᱜᱤᱧ ᱨᱟᱹᱥᱠᱟᱹ ᱟᱠᱟᱱᱟ ᱚᱵᱚᱥᱥᱚ᱾ ᱟᱨ ᱛᱮᱦᱮᱧ ᱟᱨᱚ ᱡᱟᱹᱥᱛᱤ ᱮᱢᱟ᱾ ᱦᱮᱸ, ᱱᱚᱣᱟ ᱡᱟᱦᱟᱱᱟᱜ ᱥᱤᱨᱯᱟᱹ ᱠᱚ ᱧᱟᱢ ᱞᱮᱠᱷᱟᱱ ᱩᱫᱽᱜᱟᱹᱣ ᱢᱟ ᱧᱟᱢᱚᱜ ᱜᱮ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱢᱤᱫᱴᱟᱝ ᱡᱮ ᱜᱟᱱᱚᱜ ᱠᱟᱱᱟ, ᱥᱟᱶᱦᱮᱫ ᱪᱟᱨᱪᱟ ᱨᱮ ᱤᱧ ᱢᱤᱫᱴᱟᱝ ᱧᱩᱢᱟᱱᱟᱜ ᱴᱷᱟᱶ ᱤᱧ ᱦᱟᱢᱮᱴ ᱫᱟᱲᱮᱭᱟᱜ ᱠᱟᱱᱟ, ᱱᱚᱣᱟ ᱫᱚ ᱥᱟᱹᱨᱤᱜᱮ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱟᱨᱠᱤ᱾ ᱤᱧᱟᱹᱜ ᱧᱩᱛᱩᱢ ᱫᱚ ᱦᱩᱭᱩᱜ ᱠᱟᱱᱟ ᱚᱱᱚᱱᱛᱚ ᱠᱩᱢᱟᱨ ᱥᱚᱨᱮᱱ᱾ ᱟᱛᱳ ᱧᱩᱛᱩᱢ ᱫᱚ ᱦᱩᱭᱩᱜ ᱠᱟᱱᱟ ᱡᱟᱛᱟ ᱰᱩᱢᱩᱨ, ᱰᱟᱠ ᱚᱲᱟᱜ ᱛᱷᱟᱱᱟ ᱵᱟᱨᱤᱠᱩᱞ, ᱡᱮᱞᱟ ᱵᱟᱸᱠᱩᱲᱟ᱾ ᱯᱚᱱᱚᱛ ᱯᱚᱪᱷᱤᱢ ᱵᱟᱝᱞᱟ᱾ ᱦᱮᱸ, ᱯᱚᱱᱚᱛ ᱫᱚ ᱯᱚᱪᱷᱤᱢ ᱵᱟᱝᱞᱟ ᱠᱟᱱᱟ ᱱᱚᱣᱟ ᱫᱚ᱾ ᱟᱨ ᱱᱤᱛ ᱦᱟᱹᱵᱤᱡ ᱛᱮ ᱢᱟᱱᱮ ᱡᱩᱫᱤᱧ ᱮᱦᱚᱵᱟ, ᱚᱱᱟ ᱫᱚ ᱦᱩᱭᱩᱜ ᱠᱟᱱᱟ ᱚᱞ ᱵᱮᱞ ᱮᱦᱚᱵ ᱫᱚ ᱤᱧᱟᱹᱜ ᱫᱚ ᱠᱚᱞᱮᱡᱽ ᱨᱮ ᱯᱟᱲᱦᱟᱜ ᱚᱠᱛᱚ, ᱠᱤᱱᱛᱩ ᱦᱚᱲᱢᱚ ᱡᱤᱣᱤ ᱠᱷᱟᱹᱛᱤᱨ ᱟᱫᱚ ᱚᱱᱟ ᱯᱚᱨᱮ ᱫᱚ ᱥᱟᱶᱦᱮᱫ ᱠᱷᱚᱱ ᱫᱚᱧ ᱥᱟᱦᱟ ᱞᱮᱱ ᱛᱟᱦᱮᱸᱫ ᱟᱹᱰᱤ ᱫᱤᱱ᱾ 2011 ᱠᱷᱚᱱ ᱞᱮᱛᱟᱲᱤᱧ ᱚᱞ ᱟᱹᱜᱩᱭᱮᱫᱼᱟ ᱱᱚᱜᱼᱚᱭ ᱱᱤᱱ ᱦᱟᱹᱵᱤᱡ ᱛᱮ᱾ ᱵᱤᱵᱷᱤᱱᱱᱚ ᱯᱚᱛᱨᱚ ᱯᱚᱛᱨᱤᱠᱟ ᱱᱚᱣᱟ ᱠᱚᱨᱮ ᱡᱟᱦᱟᱸ ᱛᱤᱱᱟᱹᱜ ᱯᱟᱹᱦᱤᱞ ᱚᱰᱚᱠᱚᱜ ᱛᱟᱦᱮᱸᱫ ᱵᱟ ᱱᱤᱛᱚᱜ ᱦᱚᱸ ᱚᱰᱚᱠ ᱠᱟᱱᱟ, ᱚᱱᱟ ᱠᱚᱨᱮ ᱡᱚᱛᱚ ᱨᱮᱜᱮᱧ ᱚᱞ ᱟᱠᱟᱫ ᱞᱮᱠᱟᱜᱮ ᱟᱨᱠᱤ, ᱟᱹᱰᱤ ᱟᱭᱢᱟ ᱜᱚᱴᱟᱝ ᱯᱚᱛᱨᱤᱠᱟ ᱨᱮᱜᱮ᱾ ᱟᱨ ᱱᱤᱛ ᱦᱟᱹᱵᱤᱡ ᱛᱮ ᱤᱧᱟᱹᱜ ᱢᱚᱬᱮ ᱜᱚᱴᱟᱝ ᱵᱳᱭ ᱚᱰᱚᱠ ᱠᱟᱱᱟ᱾ ᱚᱱᱟ ᱠᱚᱫᱚ ᱪᱮᱫ ᱪᱮᱫ? ᱯᱳᱭᱞᱳ ᱫᱚ ᱦᱩᱭᱩᱜ ᱠᱟᱱᱟ ᱢᱤᱫ ᱟᱸᱡᱽᱞᱮ ᱨᱟᱹᱥᱠᱟᱹ ᱨᱟᱥᱟ, ᱱᱚᱣᱟ ᱫᱚ ᱞᱟᱸᱫᱟ ᱨᱟᱥᱟ ᱠᱟᱹᱦᱱᱤ, ᱤᱧᱟᱹᱜ ᱫᱟᱱᱟᱝ ᱧᱩᱛᱩᱢ ᱨᱟᱹᱥᱠᱟᱹ ᱨᱟᱥᱟ ᱥᱚᱨᱮᱱ, ᱱᱚᱣᱟ ᱧᱩᱛᱩᱢ ᱛᱮ ᱩᱪᱷᱟᱹᱱ ᱟᱠᱟᱱᱟ᱾ ᱤᱱᱟᱹ ᱥᱮᱨᱢᱟ ᱜᱮ, ᱚᱱᱟ 2019 ᱨᱮ ᱱᱚᱣᱟ ᱫᱚ, ᱤᱱᱟᱹ ᱥᱮᱨᱢᱟ ᱜᱮ ᱚᱱᱛᱚᱨ ᱛᱟᱞᱟ ᱥᱚᱡᱽ, ᱱᱚᱣᱟ ᱠᱟᱹᱦᱱᱤ ᱯᱚᱛᱚᱵ, ᱟᱨ ᱤᱱᱟᱹ ᱯᱚᱨᱮ 2022 ᱨᱮ ᱥᱚᱦᱟᱜᱽ ᱩᱢᱩᱞ, ᱱᱚᱣᱟ ᱦᱚᱸ ᱠᱟᱹᱦᱱᱤ ᱯᱚᱛᱚᱵ᱾ 2024 ᱨᱮ ᱜᱟᱭᱟᱱ ᱜᱟᱹᱪᱷᱤ, ᱦᱩᱰᱤᱧ ᱜᱟᱭᱟᱱ ᱨᱮᱭᱟᱜ ᱥᱚᱝᱠᱚᱞᱚᱱ᱾ ᱟᱨ 2025 ᱨᱮ ᱫᱩᱞᱟᱹᱲ ᱫᱟᱲᱮ, ᱱᱚᱣᱟ ᱫᱚ ᱦᱩᱭᱩᱜ ᱠᱟᱱᱟ ᱚᱱᱟ ᱠᱟᱹᱦᱱᱤ ᱯᱚᱛᱚᱵ, ᱱᱚᱣᱟ ᱦᱚᱸ᱾ ᱯᱨᱚᱛᱤ ᱵᱚᱪᱷᱚᱨ ᱜᱮ ᱢᱤᱫᱴᱤᱡ ᱠᱟᱛᱮ? ᱯᱨᱚᱛᱤ ᱵᱚᱪᱷᱚᱨ ᱫᱚ ᱵᱟᱝ, ᱚᱱᱟ ᱫᱚ ᱚᱱᱟ ᱜᱮᱯ ᱜᱮᱯ ᱜᱮ ᱦᱩᱭᱩᱜ ᱠᱟᱱᱟ᱾ 2019, ᱛᱟᱨᱯᱚᱨᱮ 22, ᱛᱟᱨᱯᱚᱨᱮ 24, ᱛᱟᱨᱯᱚᱨᱮ 25᱾ ᱢᱟᱱᱮ ᱯᱨᱚᱛᱤ ᱵᱚᱪᱷᱚᱨ ᱞᱮᱠᱟ ᱜᱮ? ᱦᱮᱸ, ᱯᱨᱚᱛᱤ ᱵᱚᱪᱷᱚᱨ ᱞᱮᱠᱟ᱾ ᱱᱮᱥ ᱦᱚᱸ ᱩᱰᱩᱠᱚᱜᱼᱟ ᱢᱤᱫᱴᱟᱝ, ᱦᱤᱡᱩᱜ ᱠᱟᱱᱟ ᱚᱜᱟᱥᱴ ᱥᱮᱯᱴᱮᱢᱵᱚᱨ ᱥᱮᱫ, ᱩᱫᱽᱜᱟᱹᱣ ᱢᱮᱱᱛᱮ ᱢᱤᱫᱴᱟᱝ ᱠᱟᱹᱦᱱᱤ, ᱚᱱᱟ ᱥᱚᱝᱠᱚᱞᱚᱱ ᱢᱚᱴᱟᱢᱩᱴᱤ ᱴᱷᱤᱠ ᱠᱟᱱᱟ, ᱚᱞ ᱠᱚᱫᱚ ᱤᱭᱟᱹ ᱠᱟᱱᱟ, ᱥᱟᱹᱛ ᱥᱟᱯᱲᱟᱣ ᱪᱟᱞᱟᱜ ᱠᱟᱱᱟ ᱟᱨᱠᱤ᱾ ᱜᱟᱭᱟᱱ ᱠᱚ ᱛᱤᱱᱟᱹᱜ ᱜᱟᱱ? ᱜᱟᱭᱟᱱ ᱫᱚ ᱚᱞ ᱠᱟᱱᱟ, ᱮᱢᱱᱤ ᱥᱟᱛ ᱟᱴᱴᱤᱧ ᱚᱞ ᱠᱟᱫᱟ, ᱩᱪᱷᱟᱹᱱ ᱟᱠᱟᱱᱟ ᱯᱩᱱᱭᱟ ᱨᱮᱭᱟᱜ ᱢᱤᱫᱴᱟᱝ ᱥᱚᱝᱠᱚᱞᱚᱱ ᱟᱨᱠᱤ᱾ ᱚᱱᱟ ᱫᱚ ᱡᱚᱛᱚ ᱜᱮ ᱜᱟᱹᱦᱤᱨ ᱟᱱᱟᱜ ᱟᱨᱠᱤ᱾ ᱟᱨ ᱡᱟᱦᱟᱸ ᱠᱚ ᱮᱠᱷᱚᱱ ᱵᱟᱹᱠᱤ ᱢᱮᱱᱟᱜᱼᱟ, ᱚᱱᱟ ᱫᱚ ᱞᱟᱸᱫᱟ ᱨᱟᱥᱟ, ᱞᱟᱸᱫᱟ ᱜᱟᱭᱟᱱ ᱠᱟᱱᱟ, ᱚᱱᱟ ᱠᱚᱫᱚ ᱟᱹᱣᱨᱤᱧ ᱩᱪᱷᱟᱹᱱᱟ᱾ ᱥᱟᱹᱛ ᱥᱟᱯᱲᱟᱣ ᱢᱮᱱᱟᱜᱼᱟ, ᱟᱫᱚ ᱢᱤᱫ ᱫᱷᱟᱣ ᱛᱮᱫᱚ ᱵᱟᱨᱭᱟ ᱯᱮᱭᱟ ᱩᱰᱩᱠ ᱫᱚ ᱥᱚᱢᱵᱷᱚᱵ ᱵᱟᱝ ᱠᱟᱱᱟ, ᱠᱟᱨᱚᱱ ᱤᱧᱟᱹᱜ ᱟᱨᱛᱷᱤᱠ ᱚᱵᱚᱥᱛᱷᱟ ᱫᱚ ᱩᱱᱟᱹᱜ ᱫᱚ ᱵᱟᱝ ᱤᱭᱟᱹ ᱟᱱᱟ᱾ ᱱᱚᱣᱟ ᱠᱚᱜᱮ ᱢᱟᱱᱮ ᱟᱠᱷᱨᱤᱧ ᱦᱚᱨᱟᱜ ᱠᱟᱱᱟ ᱟᱨ ᱤᱧ ᱩᱪᱷᱟᱹᱱ ᱦᱚᱨᱟ ᱫᱚ ᱱᱚᱜᱼᱚ ᱱᱚᱝᱠᱟ ᱟᱨᱠᱤ᱾ ᱨᱮᱰᱤᱭᱳ ᱨᱮ ᱠᱳᱱᱳ ᱜᱟᱭᱟᱱ ᱩᱪᱷᱟᱹᱱ ᱠᱟᱱᱟ? ᱵᱟᱝ, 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 ᱚᱱᱟ ᱫᱚᱧ ᱠᱳᱞ ᱞᱮᱫ ᱛᱟᱦᱮᱸᱫ᱾ ᱟᱫᱚ ᱱᱚᱜᱼᱚ ᱱᱚᱝᱠᱟ ᱡᱮᱦᱮᱛᱩ ᱚᱸᱰᱮ ᱫᱚ ᱢᱤᱫᱴᱟᱝ ᱥᱤᱥᱴᱮᱢ ᱠᱟᱱᱟ, ᱚᱸᱰᱮ ᱪᱟᱞᱟᱣ ᱦᱩᱭᱩᱜᱼᱟ ᱟᱨᱠᱤ, ᱱᱤᱡᱮ ᱚᱱᱚᱞᱤᱭᱟᱹ ᱢᱤᱫ ᱫᱷᱟᱣ ᱪᱟᱞᱟᱣ ᱦᱩᱭᱩᱜ ᱛᱟᱭᱟ᱾ ᱟᱫᱚ ᱡᱮᱦᱮᱛᱩ ᱤᱧ ᱫᱚ ᱵᱟᱹᱧ ᱪᱟᱞᱟᱣ ᱫᱟᱲᱮᱭᱟᱫᱟ, ᱚᱱᱟ ᱦᱚᱛᱮᱡ ᱛᱮ ᱚᱱᱟ ᱫᱚ ᱛᱷᱟᱠ ᱫᱷᱟᱢᱟ ᱨᱮᱜᱮ ᱛᱟᱦᱮᱸᱭᱮᱱᱟ ᱟᱨᱠᱤ᱾ ᱡᱩᱫᱤᱭᱳ ᱚᱱᱟ ᱫᱚ ᱥᱤᱞᱮᱠᱥᱚᱱ ᱫᱚ ᱦᱩᱭ ᱞᱮᱱ ᱛᱤᱧ ᱛᱟᱦᱮᱸᱫ, ᱟᱸᱥ ᱢᱮᱱᱛᱮ ᱢᱤᱫᱴᱟᱝ ᱜᱟᱭᱟᱱ, ᱚᱱᱟ ᱫᱚ ᱥᱤᱞᱮᱠᱥᱚᱱ ᱞᱮᱱ ᱛᱟᱦᱮᱸᱫ, ᱚᱱᱟ ᱠᱷᱚᱵᱚᱨ ᱫᱚᱧ ᱧᱟᱢ ᱞᱮᱫ ᱛᱟᱦᱮᱸᱫ ᱟᱨᱠᱤ᱾ ᱚᱠᱟ ᱚᱠᱟ ᱯᱟᱛᱷᱟᱢ ᱠᱚᱨᱮ ᱮᱢ ᱚᱞ ᱠᱟᱫᱟ? ᱟᱹᱰᱤ ᱦᱩᱭ ᱠᱟᱱᱟ, ᱤᱛᱟᱹ ᱢᱮᱱᱛᱮ ᱢᱤᱫᱴᱟᱝ ᱯᱟᱛᱷᱟᱢ, ᱱᱚᱣᱟ ᱟᱞᱮ ᱥᱩᱨ ᱠᱷᱚᱱ ᱜᱮ ᱩᱰᱩᱠᱚᱜᱼᱟ᱾ ᱤᱱᱟᱹ ᱪᱷᱟᱲᱟ ᱠᱷᱮᱨᱣᱟᱞ ᱢᱮᱞ, ᱠᱷᱮᱨᱣᱟᱞ ᱮᱠᱥᱯᱨᱮᱥ, ᱱᱚᱛᱮ ᱦᱟᱱᱮ ᱥᱤᱞᱤ, ᱦᱟᱱᱛᱮ ᱩᱢᱩᱞ, ᱡᱩᱢᱤᱫ ᱟᱲᱟᱝ, ᱱᱚᱜᱼᱚ ᱱᱚᱝᱠᱟ ᱟᱨᱠᱤ᱾ ᱱᱮᱛᱟᱨ ᱫᱚ ᱞᱮᱛᱟᱲ ᱩᱪᱷᱟᱹᱱᱚᱜ ᱠᱟᱱ ᱛᱤᱧᱟᱹ ᱫᱤᱥᱟᱹ, ᱯᱚᱪᱷᱤᱢ ᱵᱟᱝᱞᱟ ᱥᱚᱨᱠᱟᱨᱟᱜ ᱯᱟᱦᱴᱟ ᱠᱷᱚᱱ ᱡᱟᱦᱟᱸ, ᱚᱱᱟ ᱨᱮᱦᱚᱸ ᱩᱪᱷᱟᱹᱱ ᱤᱫᱤᱜ ᱠᱟᱱᱟ ᱟᱨᱠᱤ᱾ ᱱᱮᱛᱟᱨ ᱫᱚ ᱯᱚᱛᱨᱤᱠᱟ ᱫᱚ ᱠᱷᱩᱵ ᱢᱟᱱᱮ ᱠᱚᱢ ᱠᱟᱱ ᱞᱮᱠᱟ ᱜᱮ ᱫᱚ ᱵᱟᱝ ᱩᱪᱷᱟᱹᱱᱚᱜ ᱠᱟᱱᱟ, ᱚᱱᱟ ᱠᱚᱨᱮ ᱜᱮ ᱩᱪᱷᱟᱹᱱᱚᱜ ᱠᱟᱱᱟ ᱞᱮᱛᱟᱲ ᱟᱨᱠᱤ᱾ ᱩᱪᱷᱟᱹᱱ ᱟᱠᱟᱱ ᱜᱮᱭᱟ ᱱᱚᱝᱠᱟ, ᱥᱟᱶᱟᱨ ᱨᱮᱦᱚᱸ ᱩᱪᱷᱟᱹᱱ ᱟᱠᱟᱱᱟ᱾ ᱩᱭᱦᱟᱹᱨ ᱤᱭᱟᱹ ᱞᱮᱠᱟᱱᱟᱜ ᱫᱚ ᱵᱟᱝ ᱠᱟᱱᱟ, ᱟᱫᱚ ᱡᱟᱭᱦᱳᱠ ᱱᱚᱝᱠᱟ ᱠᱟᱛᱮ ᱜᱮ ᱪᱟᱞᱟᱣ ᱦᱩᱭᱩᱜ ᱠᱟᱱᱟ ᱟᱨᱠᱤ᱾ ᱟᱨ ᱡᱟᱦᱟᱸ ᱠᱚᱠᱚ ᱚᱞ ᱧᱮᱞ ᱠᱟᱛᱮ ᱩᱫᱽᱜᱟᱹᱣ ᱧᱟᱢ ᱦᱩᱭ ᱠᱟᱱᱟ᱾ ᱤᱧ ᱫᱚ ᱦᱟᱸᱜ ᱮᱢᱱᱤ ᱛᱮᱫᱚ ᱚᱠᱚᱭ ᱦᱚᱸ ᱵᱟᱠᱚ ᱩᱫᱽᱜᱟᱹᱣ ᱠᱟᱹᱫᱤᱧ ᱛᱟᱦᱮᱸᱫ ᱡᱮ ᱚᱞ ᱢᱮ ᱱᱚᱝᱠᱟ᱾ ᱟᱫᱚ ᱢᱤᱫ ᱵᱟᱨ ᱦᱚᱲ ᱫᱚ ᱞᱟᱦᱟ ᱛᱮᱫᱚ ᱠᱚ ᱞᱟᱹᱭ ᱫᱚᱠᱚ ᱞᱟᱹᱭ ᱵᱟᱲᱟᱭ ᱛᱟᱦᱮᱸᱫ ᱟᱨᱠᱤ, ᱡᱮᱦᱮᱛᱩ ᱩᱱ ᱫᱚ ᱫᱚᱢᱮ ᱜᱮ ᱚᱥᱩᱥᱛᱷᱚᱧ ᱛᱟᱦᱮᱸ ᱠᱟᱱᱟ᱾ ᱩᱱ ᱫᱚ ᱢᱚᱱᱮ ᱡᱤᱣᱤ ᱴᱷᱤᱠ ᱠᱚ ᱵᱟᱝ ᱛᱟᱦᱮᱸ ᱠᱟᱱ ᱛᱤᱧᱟᱹ, ᱚᱱᱟ ᱦᱚᱛᱮᱡ ᱛᱮ ᱚᱞ ᱵᱤᱞ ᱥᱮᱫ ᱫᱚ ᱵᱟᱹᱧ ᱞᱟᱦᱟ ᱟᱠᱟᱱ ᱛᱟᱦᱮᱸᱫ᱾ ᱟᱨ ᱛᱟᱭᱚᱢ ᱛᱮ ᱡᱚᱠᱷᱚᱱᱤᱧ ᱜᱚᱴᱟ ᱠᱮᱫᱟ ᱡᱮ ᱱᱚᱣᱟ ᱢᱤᱫᱴᱟᱝ, ᱵᱤᱥᱮᱥ ᱠᱟᱭᱛᱮ ᱤᱧᱟᱹᱜ ᱢᱤᱫᱴᱟᱝ ᱠᱷᱩᱵ ᱚᱥᱩᱵᱤᱫᱷᱟ ᱨᱤᱧ ᱯᱟᱲᱟᱣ ᱞᱮᱱᱟ, ᱮᱢᱱᱤ ᱥᱟᱨᱤᱨᱤᱠ ᱚᱥᱩᱵᱤᱫᱷᱟ ᱢᱟ ᱢᱮᱱᱟᱜ ᱜᱮ, ᱢᱟᱱᱚᱥᱤᱠ ᱵᱷᱟᱵ ᱛᱮᱦᱚᱸ ᱠᱷᱩᱵ ᱤᱧ ᱵᱷᱟᱜᱟᱣ ᱞᱮᱱ ᱛᱟᱦᱮᱸᱫ, ᱰᱤᱯᱨᱮᱥᱚᱱ, ᱮᱱᱡᱟᱭᱴᱤ ᱱᱚᱣᱟ ᱠᱚ ᱦᱩᱭᱩᱜ ᱠᱟᱱ ᱛᱤᱧ ᱛᱟᱦᱮᱸᱫ᱾ ᱚᱱᱟ ᱠᱷᱚᱱ ᱦᱚᱸ ᱚᱣᱟᱨ ᱫᱩᱜᱩᱜ ᱞᱟᱹᱜᱤᱫ ᱱᱤᱡᱮ ᱱᱤᱡᱮ ᱛᱮᱜᱮᱧ ᱵᱩᱡᱽ ᱠᱮᱫᱟ, ᱱᱚᱣᱟ ᱠᱷᱚᱱ ᱤᱭᱟᱹᱜ ᱞᱟᱹᱜᱤᱫ ᱠᱷᱟᱱ ᱫᱚ ᱤᱧ ᱫᱚ ᱱᱚᱣᱟ ᱠᱚᱫᱚ ᱪᱟᱨᱪᱟ ᱜᱮ ᱦᱩᱭᱩᱜ ᱛᱤᱧᱟᱹ ᱟᱨᱠᱤ᱾ ᱡᱩᱫᱤᱭᱳ ᱱᱤᱭᱟᱹ ᱞᱟᱦᱟ ᱫᱚ ᱚᱱᱠᱟ ᱫᱚ ᱵᱟᱹᱧ ᱪᱟᱨᱪᱟᱣ ᱟᱠᱟᱫ ᱛᱟᱦᱮᱸᱫ ᱥᱟᱶᱦᱮᱫ ᱠᱚᱫᱚ, ᱡᱮ ᱚᱞᱚᱜ ᱯᱟᱲᱦᱟᱣ ᱜᱮ ᱵᱮᱥᱤᱧ ᱠᱚᱨᱟᱣ ᱛᱟᱦᱮᱸᱫ ᱥᱟᱶᱦᱮᱫ ᱨᱮᱱᱟᱜ᱾ ᱚᱱᱟᱜᱤᱧ ᱪᱮᱥᱴᱟᱭ ᱛᱟᱦᱮᱸᱫ, ᱚᱞ ᱥᱮᱫ ᱫᱚ ᱩᱱᱟᱹᱜ ᱵᱟᱹᱧ ᱞᱟᱦᱟ ᱟᱠᱟᱱ ᱛᱟᱦᱮᱸᱫ᱾ ᱧᱮᱞ ᱫᱟ ᱫᱮᱠᱷᱤ ᱥᱮᱧ ᱪᱮᱥᱴᱟ ᱞᱮᱜᱮ ᱱᱚᱝᱠᱟ ᱠᱟᱛᱮ ᱡᱩᱫᱤ ᱜᱟᱱᱚᱜ ᱠᱷᱟᱱ ᱟᱨᱠᱤ᱾ ᱛᱚ ᱡᱟᱭᱦᱳᱠ, ᱚᱱᱟ ᱪᱟᱨᱪᱟ ᱠᱷᱟᱹᱛᱤᱨ ᱛᱮ ᱢᱤᱫᱴᱟᱝ ᱤᱧᱟᱹᱜ ᱥᱩᱵᱤᱫᱷᱟ ᱦᱩᱭ ᱠᱟᱱᱟ, ᱢᱟᱱᱚᱥᱤᱠ ᱢᱤᱫᱴᱟᱝ ᱡᱟᱦᱟᱸ ᱚᱱᱟ ᱚᱥᱩᱵᱤᱫᱷᱟ ᱠᱚ, ᱮᱱᱡᱟᱭᱴᱤ ᱵᱟ ᱰᱤᱯᱨᱮᱥᱚᱱ, ᱚᱱᱟ ᱠᱷᱚᱱ ᱫᱚᱧ ᱚᱵᱷᱟᱨᱠᱟᱢ ᱟᱠᱟᱫᱼᱟ ᱟᱨᱠᱤ᱾ ᱱᱚᱣᱟ ᱢᱤᱫᱴᱟᱝ ᱯᱞᱟᱥ ᱯᱚᱭᱮᱱᱴ ᱟᱨᱠᱤ᱾ ᱤᱱᱟᱹ ᱪᱷᱟᱰᱟ ᱡᱟ ᱩᱰᱟᱹᱝ ᱜᱮ ᱯᱟᱹᱨᱥᱤ ᱥᱟᱶᱦᱮᱫ ᱞᱟᱹᱜᱤᱫ ᱤᱧ ᱠᱟᱹᱢᱤᱭᱮᱫᱟ, ᱱᱚᱣᱟ ᱦᱚᱸ ᱢᱤᱫᱴᱟᱝ ᱧᱩᱢᱟᱱᱟᱜ ᱞᱮᱠᱟᱱᱟᱜ ᱠᱟᱱᱟ ᱜᱮ ᱟᱨᱠᱤ᱾ ᱟᱫᱚ ᱛᱤᱱᱟᱹᱜ ᱴᱟᱧ ᱞᱟᱦᱟ ᱫᱟᱲᱮ ᱠᱟᱣᱫᱟ, ᱚᱱᱟ ᱫᱚ ᱚᱦᱚᱧ ᱞᱟᱹᱭ ᱠᱮᱭᱟ, ᱚᱱᱟ ᱫᱚ ᱯᱟᱯᱟᱲᱟ ᱠᱚᱜᱮ ᱠᱚ ᱵᱟᱲᱟᱭᱟ᱾ ᱢᱚᱴᱟᱢᱩᱴᱤ ᱠᱚᱨᱟᱣ ᱤᱫᱤᱭᱮᱫ ᱜᱮᱭᱟ ᱟᱨᱠᱤ᱾ ᱟᱨ ᱛᱤᱱ ᱫᱤᱱ ᱤᱧ ᱫᱟᱲᱮᱭᱟᱜ, ᱠᱚᱨᱟᱣ ᱜᱮᱭᱟᱹᱧ, ᱠᱚᱨᱟᱣ ᱦᱟᱛᱟᱲ ᱜᱤᱭᱟᱹᱧ᱾ ᱡᱮᱢᱚᱱ ᱢᱤᱫᱴᱟᱝ ᱩᱯᱚᱱᱱᱟᱥ ᱚᱞᱤᱧ ᱮᱦᱚᱵ ᱟᱠᱟᱫᱟ, ᱠᱤᱨᱤᱭᱟᱹ ᱢᱮᱱᱛᱮ, ᱚᱱᱟ ᱫᱚ ᱦᱚᱭᱛᱳ ᱠᱟᱞᱚᱢ ᱥᱮᱫ ᱩᱰᱩᱠᱚᱜᱼᱟ᱾ ᱟᱪᱪᱷᱟ᱾ ᱢᱟᱱᱮ ᱤᱭᱟᱹ ᱠᱤᱥᱳᱨ ᱩᱯᱚᱱᱱᱟᱥ ᱵᱟᱝᱞᱟ ᱛᱮᱠᱚ ᱢᱮᱛᱟᱜᱼᱟ, ᱦᱚᱲ ᱛᱮᱫᱚ ᱪᱮᱫ ᱤᱧ ᱞᱟᱹᱭᱟ ᱵᱟᱹᱧ ᱵᱟᱲᱟᱭᱟ᱾ ᱱᱚᱝᱠᱟᱱᱟᱜ ᱢᱤᱫᱴᱟᱝ ᱪᱮᱥᱴᱟᱭᱮᱫᱟᱹᱧ ᱟᱨᱠᱤ, 100, 120 ᱯᱮᱡᱽ ᱱᱚᱜᱼᱚ ᱱᱚᱝᱠᱟᱱᱟᱜ᱾ ᱚᱨᱫᱷᱮᱠ ᱞᱮᱠᱟᱧ, 50% ᱚᱞ ᱦᱩᱭ ᱠᱟᱱᱟ᱾ ᱟᱨ ᱱᱤᱭᱟᱹ ᱞᱟᱦᱟ ᱚᱠᱟ ᱚᱠᱟ ᱠᱚ ᱥᱚᱝᱜᱚᱴᱷᱚᱱ ᱥᱮ ᱚᱱᱠᱟᱱᱟᱜ ᱠᱳᱱᱳ? ᱯᱟᱲᱦᱟᱣ ᱠᱟᱹᱫᱟᱹᱧ ᱤᱭᱟᱹ ᱠᱚ ᱥᱚᱝᱥᱛᱷᱟ ᱫᱚ ᱯᱳᱭᱞᱳ ᱛᱮᱫᱚ ᱨᱩᱥᱤᱠᱟ ᱢᱟᱰᱣᱟ, ᱩᱛᱛᱚᱨ ᱯᱟᱲᱟ ᱦᱩᱜᱽᱞᱤ ᱠᱷᱚᱱ ᱠᱚ ᱥᱟᱨᱦᱟᱣ ᱠᱟᱹᱫᱤᱧ ᱛᱟᱦᱮᱸᱫ᱾ ᱚᱱᱟ ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱯᱩᱨᱚᱥᱠᱟᱨ ᱚᱱᱟ ᱫᱚᱠᱚ ᱢᱮᱛᱟᱜᱼᱟ ᱟᱠᱚᱣᱟᱜ ᱤᱭᱟᱹ ᱛᱮᱫᱚ᱾ ᱟᱨ ᱱᱚᱣᱟ ᱧᱩᱢ ᱟᱱᱟᱜ ᱫᱚ ᱱᱩᱠᱩ ᱯᱮᱭᱟ ᱡᱩᱢᱤᱫ ᱟᱲᱟᱝ ᱥᱤᱞᱤ ᱟᱨ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ ᱠᱷᱚᱱ ᱢᱤᱫᱴᱟᱝ ᱞᱤᱴᱟᱨᱟᱨᱤ ᱮᱣᱟᱨᱰ ᱠᱚ ᱮᱢᱟᱫᱤᱧ ᱛᱟᱦᱮᱸᱫ, ᱠᱟᱞᱪᱟᱨᱟᱞ ᱮᱣᱟᱨᱰ, ᱚᱱᱟ ᱦᱚᱸ 2024 ᱜᱮ ᱟᱨᱠᱤ᱾ ᱟᱨ ᱮᱢᱱᱤ ᱯᱟᱛᱷᱟᱢ ᱥᱮᱫ ᱠᱷᱚᱱ ᱛᱟᱲᱣᱟᱨᱤ ᱯᱟᱛᱷᱟᱢ ᱥᱟᱨᱦᱟᱣ ᱮ ᱮᱢ ᱠᱟᱣᱫᱤᱧᱟ, ᱟᱨ ᱯᱟᱸᱡᱟ ᱯᱟᱛᱷᱟᱢ ᱠᱷᱚᱱ ᱦᱚᱧ ᱧᱟᱢ ᱟᱠᱟᱫᱟ᱾ ᱟᱨ ᱱᱚᱜᱼᱚᱭ ᱱᱤᱭᱟᱹ ᱠᱷᱟᱱᱮᱠ ᱤᱭᱟᱹ ᱜᱮ ᱥᱟᱱᱛᱟᱞᱤ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱢᱤᱫᱴᱟᱝ ᱮᱢᱱᱤ ᱥᱟᱨᱦᱟᱣ ᱠᱚ ᱪᱟᱞ ᱠᱟᱣᱫᱤᱧᱟ ᱟᱨᱠᱤ᱾ ᱟᱨ ᱡᱟᱦᱟᱸ ᱛᱤᱱᱟᱹᱜ ᱦᱮᱸ, ᱚᱫᱷᱤᱠᱟᱝᱥᱚ ᱡᱷᱚᱛᱚ ᱜᱮᱠᱚ ᱟᱹᱜᱩ ᱫᱚ ᱵᱟᱝ, ᱚᱱᱟ ᱫᱚ ᱥᱮ ᱩᱛᱛᱚᱨ ᱯᱟᱲᱟ ᱫᱚ ᱪᱟᱞᱟᱣ ᱦᱩᱭ ᱞᱮᱱ ᱛᱟᱦᱮᱸᱫ᱾ ᱟᱪᱪᱷᱟ᱾ ᱚᱲᱟᱜ ᱠᱷᱚᱱ ᱠᱚ ᱪᱟᱞᱟᱣ ᱞᱮᱱ ᱛᱟᱦᱮᱸᱫ, ᱤᱧ ᱫᱚ ᱵᱟᱹᱧ ᱥᱮᱱ ᱟᱠᱟᱫ ᱨᱮᱦᱚᱸ, ᱮᱴᱟᱜ ᱦᱚᱲ ᱠᱚ ᱥᱮᱱ ᱞᱮᱱᱟ, ᱟᱨ ᱤᱧ ᱢᱤᱥᱨᱟᱧ ᱛᱟᱹᱠᱤᱱ ᱡᱟᱶᱟᱭ ᱛᱟᱹᱠᱤᱱ ᱠᱤᱱ ᱪᱟᱞᱟᱣ ᱞᱮᱱ ᱛᱟᱦᱮᱸᱫ᱾ ᱟᱨ ᱱᱚᱣᱟ ᱡᱩᱢᱤᱫ ᱟᱲᱟᱝ ᱯᱟᱦᱴᱟ ᱠᱷᱚᱱ ᱩᱱᱠᱩ ᱫᱚᱠᱚ ᱚᱲᱟᱜ ᱠᱚ ᱟᱹᱜᱩ ᱦᱚᱴᱚ ᱟᱹᱫᱤᱧ ᱛᱟᱦᱮᱸᱫ᱾ ᱟᱨ ᱯᱟᱸᱡᱟ ᱦᱚᱸ ᱩᱱᱤ ᱫᱚ ᱡᱮᱦᱮᱛᱩ ᱩᱱ ᱥᱚᱢᱚᱭ ᱦᱮᱡ ᱞᱮᱱ ᱛᱟᱦᱮᱸᱫ ᱛᱚ ᱟᱡ ᱜᱮ, ᱩᱱᱤ ᱫᱚᱦᱚ ᱦᱚᱴᱚ ᱠᱟᱫᱟ᱾ ᱟᱨ ᱚᱱᱟ ᱫᱚ, ᱟᱨ ᱱᱚᱣᱟ ᱠᱚᱫᱚ ᱠᱚ ᱠᱩᱞ ᱟᱠᱟᱫ ᱛᱤᱧᱟᱹ, ᱚᱱᱟ ᱥᱟᱱᱛᱟᱲᱤ ᱞᱤᱴᱟᱨᱮᱪᱟᱨ ᱮᱥᱳᱥᱤᱭᱮᱥᱚᱱ ᱠᱷᱚᱱ ᱡᱟᱦᱟᱸ, ᱚᱱᱟ ᱫᱚᱠᱚ ᱢᱤᱫᱴᱟᱝ ᱦᱚᱲ ᱦᱟᱴ ᱛᱮ ᱦᱮᱡ ᱟᱠᱟᱱᱟ ᱟᱨᱠᱤ, ᱱᱚᱣᱟ ᱠᱚᱫᱚ ᱵᱟᱠᱚ ᱦᱮᱡ ᱟᱠᱟᱱᱟ᱾ ᱟᱪᱪᱷᱟ᱾ ᱟᱨ ᱛᱟᱦᱞᱮ ᱱᱚᱜᱼᱚᱭ ᱥᱚᱨᱠᱟᱨᱤ ᱨᱮᱱᱟᱜ ᱡᱟᱦᱟᱸ ᱥᱤᱨᱯᱟᱹ ᱠᱚ ᱪᱟᱞᱟᱢᱟ, ᱟᱨ ᱱᱚᱣᱟ ᱫᱚ ᱟᱢ ᱥᱮᱴᱮᱨᱚᱜ ᱟᱢ ᱥᱮ ᱚᱲᱟᱜ? ᱵᱟᱝ, ᱚᱱᱟ ᱫᱚ ᱤᱧ ᱫᱚ ᱵᱟᱹᱧ ᱪᱟᱞᱟᱜᱼᱟ, ᱚᱱᱟ ᱫᱚ ᱚᱲᱟᱜ ᱦᱚᱲ, ᱤᱧ ᱟᱭᱳᱭ ᱪᱟᱞᱟᱜᱼᱟ᱾ ᱟᱪᱪᱷᱟ᱾ ᱤᱧ ᱟᱭᱳᱭ ᱪᱟᱞᱟᱜᱼᱟ, ᱩᱱᱤ ᱥᱟᱶᱛᱮ ᱢᱤᱫ ᱦᱚᱲ ᱡᱟᱦᱟᱸᱭ ᱜᱚᱲᱚ ᱞᱮᱠᱟᱭ ᱪᱟᱞᱟᱜᱼᱟ ᱱᱟᱜ᱾ ᱚᱱᱟ ᱫᱚ ᱦᱟᱸᱜ ᱡᱷᱟᱲᱜᱨᱟᱢ ᱨᱮ ᱦᱩᱭᱩᱜᱼᱟ, ᱤᱧ ᱟᱸᱡᱚᱢ ᱠᱮᱫᱼᱟ᱾ ᱟᱪᱪᱷᱟ᱾ ᱱᱚᱣᱟ ᱦᱮᱸ, ᱥᱚᱨᱠᱟᱨ ᱯᱟᱦᱴᱟ ᱫᱚᱧ ᱞᱟᱹᱭ ᱥᱟᱨᱦᱟᱣ ᱫᱚᱧ ᱪᱟᱞᱟᱜ ᱜᱮ᱾ ᱤᱧ ᱢᱤᱫᱴᱟᱝ ᱱᱩᱱ ᱢᱟᱨᱟᱝ ᱧᱩᱛᱩᱢᱟᱱ ᱠᱚᱵᱤᱭᱟᱜ ᱧᱩᱛᱩᱢ ᱛᱮ ᱥᱤᱨᱯᱟᱹ ᱠᱚ ᱪᱟᱞᱟᱹᱧ ᱠᱟᱱ ᱛᱟᱦᱮᱸ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱡᱟᱦᱟᱸᱭ ᱡᱟᱦᱟᱸᱭ ᱠᱚ ᱤᱧ ᱩᱫᱽᱜᱟᱹᱣ ᱠᱚ ᱮᱢ ᱠᱟᱣᱫᱤᱧᱟ, ᱢᱟᱱᱮ ᱩᱱᱠᱩ ᱦᱚᱸᱧ ᱥᱟᱨᱦᱟᱣ ᱠᱚᱣᱟ᱾ ᱟᱨ ᱡᱟᱦᱟᱸᱭ ᱠᱚᱠᱚ ᱜᱚᱲᱚᱣᱟᱹᱧ ᱠᱟᱱᱟ ᱤᱧᱟᱹᱜ ᱯᱟᱛᱷᱟᱢ, ᱚᱱᱟ ᱵᱳᱭ ᱩᱪᱷᱟᱹᱱ ᱠᱚ, ᱡᱮᱢᱚᱱ ᱠᱟᱞᱤᱨᱟᱢ ᱢᱩᱨᱢᱩ ᱢᱮᱱᱟᱭᱟ, ᱦᱮᱢᱟᱞᱤ ᱥᱤᱝ ᱦᱟᱸᱥᱫᱟ, ᱠᱷᱩᱵ ᱜᱮ ᱜᱚᱲᱚᱣᱟᱹᱧᱟ᱾ ᱩᱱᱤ ᱫᱚ ᱵᱳᱭ ᱠᱚᱭ ᱟᱹᱜᱩ ᱦᱚᱴᱚᱣᱟᱹᱧ ᱜᱮᱭᱟ᱾ ᱤᱧ ᱫᱚ ᱢᱟᱱᱮ ᱯᱟᱲᱦᱟᱣᱟᱹᱧ ᱫᱚᱢᱮ ᱟᱨᱠᱤ, ᱵᱟᱝᱞᱟ ᱦᱳᱠ, ᱥᱟᱱᱛᱟᱲᱤ ᱦᱳᱠ, ᱩᱱᱤ ᱵᱳᱭ ᱠᱚᱭ ᱥᱟᱯᱞᱟᱭ ᱟᱹᱧᱟ, ᱚᱱᱟ ᱞᱟᱭᱵᱨᱮᱨᱤ ᱠᱷᱚᱱᱮ ᱟᱹᱜᱩᱣᱟᱹᱧᱟ, ᱵᱟᱫᱟᱞᱟᱹᱧᱟ, ᱱᱚᱜᱼᱚ ᱱᱚᱝᱠᱟ᱾ ᱱᱩᱠᱩ ᱠᱚ ᱥᱟᱶᱛᱮ ᱦᱟᱹᱱᱤ ᱡᱟᱦᱟᱸᱭ ᱥᱩᱡᱚᱭ ᱢᱩᱨᱢᱩ ᱡᱟ ᱪᱷᱚᱵᱤ ᱠᱚᱨᱟᱣ ᱟᱹᱧᱟᱭ ᱟᱨᱠᱤ, ᱪᱤᱛᱟᱹᱨ ᱠᱚ, ᱩᱱᱤ ᱦᱚᱸ ᱢᱤᱫᱴᱟᱝ ᱥᱟᱨᱦᱟᱣ ᱫᱚᱧ ᱪᱟᱞᱟᱭ ᱜᱮᱭᱟ᱾ ᱤᱱᱟᱹ ᱪᱷᱟᱲᱟ ᱡᱟᱦᱟᱸᱭ ᱠᱚᱠᱚ ᱤᱧᱟᱹᱜ ᱵᱳᱭ ᱠᱚᱠᱚ ᱟᱹᱠᱷᱨᱤᱧ ᱜᱚᱲᱚ ᱟᱹᱧᱟ ᱟᱨᱠᱤ, ᱤᱧ ᱛᱚ ᱩᱱᱠᱩ ᱦᱚᱸ ᱥᱟᱨᱦᱟᱣ ᱫᱚᱧ ᱪᱟᱞ ᱟᱠᱚ ᱠᱟᱱ ᱜᱮᱭᱟ ᱩᱱᱠᱩ ᱦᱚᱸ᱾ ᱟᱨ ᱡᱚᱛᱚ ᱠᱷᱚᱱ ᱢᱟᱨᱟᱝ ᱵᱮᱯᱟᱨ, ᱡᱟᱦᱟᱸᱭ ᱠᱚ ᱯᱟᱯᱟᱲᱦᱟᱣ ᱠᱚ, ᱡᱟᱦᱟᱸᱭ ᱠᱚ ᱵᱤᱥᱮᱥ ᱠᱟᱭᱛᱮ ᱤᱧᱟᱹᱜ, ᱤᱧ ᱱᱚᱝᱠᱟᱧ ᱟᱸᱡᱚᱢ ᱟᱠᱟᱫᱟ, ᱢᱤᱢᱤᱫ ᱦᱚᱲ ᱜᱮ ᱤᱧᱟᱹᱜ ᱡᱚᱛᱚ ᱵᱳᱭ ᱠᱚ ᱯᱟᱲᱦᱟᱣ ᱟᱠᱟᱫ ᱛᱤᱧᱟᱹ ᱠᱤᱨᱤᱧ ᱠᱟᱛᱮ᱾ ᱩᱱᱠᱩ ᱦᱚᱸ ᱢᱤᱫᱴᱟᱝ ᱱᱚᱣᱟ ᱢᱟᱱᱮ ᱩᱫᱽᱜᱟᱹᱣ ᱫᱚᱠᱚ ᱪᱟᱞ ᱠᱟᱣᱫᱤᱧᱟ᱾ ᱱᱚᱣᱟ ᱞᱟᱹᱜᱤᱫ ᱩᱱᱠᱩ ᱦᱚᱸᱧ ᱥᱟᱨᱦᱟᱣ ᱠᱚ ᱠᱟᱱᱟ᱾ ᱥᱟᱶᱛᱮ ᱱᱤᱛᱚᱜ ᱦᱟᱹᱵᱤᱡ ᱡᱟᱦᱟᱸᱭ ᱠᱚ ᱟᱹᱣᱨᱤ ᱠᱚ ᱯᱟᱲᱦᱟᱣ ᱛᱤᱧᱟᱹ, ᱩᱱᱠᱩ ᱦᱚᱸ ᱤᱧᱟᱹᱜ ᱵᱳᱭ ᱠᱚ ᱯᱟᱲᱦᱟᱣ ᱨᱮᱭᱟᱜ ᱤᱧ ᱤᱭᱟᱹ ᱠᱚ ᱱᱮᱦᱚᱨ ᱟᱠᱚᱣᱟ, ᱧᱮᱞ ᱛᱤᱧ ᱯᱮ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱠᱤᱪᱷᱩ ᱯᱟᱴᱷᱚᱠ ᱫᱚᱧ ᱛᱮᱭᱟᱨ ᱫᱟᱲᱮ ᱟᱠᱟᱫ, ᱯᱟᱹᱴᱷᱩᱣᱟᱹᱧ ᱛᱮᱭᱟᱨ ᱫᱟᱲᱮ ᱠᱮᱫ ᱠᱚᱣᱟ᱾ ᱱᱚᱣᱟ ᱫᱚ ᱢᱤᱫᱴᱟᱝ